ᱚᱱᱟ ᱠᱚ ᱦᱚᱪᱚ ᱡᱩᱛ ᱨᱮᱭᱟᱜ ᱡᱟᱹᱨᱩᱲ ᱢᱮᱱᱟᱜ ᱛᱟᱭ᱾ ᱢᱮᱱᱠᱷᱟᱱ ᱠᱷᱟᱹᱞᱤ ᱟᱥᱟ ᱜᱮ, ᱟᱥᱟ ᱜᱮ, ᱥᱚᱵ ᱥᱚᱢᱚᱭ ᱟᱥᱟ ᱜᱮ ᱧᱮᱞ ᱧᱟᱢᱟ, ᱱᱚᱣᱟ ᱠᱟᱛᱷᱟ ᱫᱚ ᱟᱞᱮ ᱵᱟᱞᱮ ᱢᱟᱱᱟᱣ ᱠᱟᱱᱟ᱾ ᱢᱟᱲᱟᱝ ᱨᱮ ᱥᱟᱱᱟᱢ ᱠᱚ ᱡᱚᱦᱟᱨ᱾ ᱟᱞᱮ ᱛᱤᱦᱤᱧ ᱟᱥᱟ ᱥᱮᱱᱴᱨᱟᱞ ᱠᱚᱢᱤᱴᱤ ᱟᱨ ᱪᱤᱨᱟᱝ ᱰᱤᱥᱴᱨᱤᱠᱴ ᱠᱚᱢᱤᱴᱤ ᱢᱤᱞᱟᱹᱣ ᱠᱟᱛᱮ ᱱᱟᱣᱟ ᱵᱚᱪᱷᱚᱨ ᱨᱮᱭᱟᱜ ᱡᱚᱦᱟᱨ ᱞᱮ ᱮᱢᱟ ᱯᱮ ᱠᱟᱱᱟ᱾ ᱛᱚ ᱛᱤᱦᱤᱧ ᱚᱠᱟᱴᱟᱜ ᱯᱨᱮᱥ ᱢᱤᱴ ᱨᱮᱭᱟᱜ ᱡᱚᱥ ᱟᱨ ᱢᱚᱛᱞᱚᱵ ᱫᱚ ᱱᱚᱣᱟ ᱜᱮ, ᱪᱟᱞᱟᱣᱮᱱ 2 ᱛᱟᱹᱨᱤᱠᱷ ᱥᱮ 3 ᱛᱟᱹᱨᱤᱠᱷ ᱛᱟᱦᱮᱸ ᱠᱟᱱᱟ, ᱜᱳᱣᱨᱤᱱᱚᱜᱚᱨ ᱨᱮ ᱚᱠᱟᱴᱟᱜ ᱫᱚ ᱡᱟᱦᱮᱨ ᱥᱟᱹᱜᱩᱱ ᱵᱟᱹᱭᱥᱤᱭᱟᱜ ᱯᱷᱟᱣᱩᱱᱰᱮᱥᱚᱱ ᱰᱮ, ᱚᱱᱟ ᱢᱟᱱᱟᱣ ᱛᱟᱭᱚᱢ ᱟᱞᱮ ᱞᱮ ᱧᱮᱞ ᱠᱮᱫᱟ ᱟᱵᱚᱨᱮᱱ CEM, ᱚᱠᱚᱭ ᱫᱚ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ CEM Durga ᱦᱟᱸᱥᱫᱟ ᱢᱟᱦᱟᱥᱚᱭ, ᱟᱭᱟᱜ ᱵᱟᱭᱤᱴ ᱨᱮ ᱢᱤᱢᱤᱫ ᱜᱚᱴᱮᱡ ᱟᱥᱟ ᱪᱮᱛᱟᱱ ᱨᱮ ᱟᱹᱰᱤ ᱱᱤᱜᱽᱞᱮᱠᱴ ᱟᱨ ᱠᱤᱪᱷᱩᱢᱟᱱ ᱠᱟᱛᱷᱟ ᱱᱚᱝᱠᱟᱱᱟᱜ ᱮ ᱨᱚᱲ ᱠᱟᱜᱼᱟ᱾ ᱚᱱᱟ ᱪᱮᱛᱟᱱ ᱨᱮᱜᱮ ᱛᱮᱦᱮᱧ ᱟᱞᱮᱭᱟᱜ ᱩᱱᱤ ᱨᱚᱲ ᱨᱩᱣᱟᱹᱲ ᱮᱢᱟᱭ ᱫᱚ ᱱᱚᱣᱟ ᱜᱮ, ᱟᱞᱮᱭᱟᱜ ᱛᱮᱦᱮᱧ ᱚᱠᱟᱴᱟᱜ ᱱᱩᱭ ᱢᱟᱦᱟᱥᱚᱭ ᱨᱚᱲ ᱠᱮᱫ, ᱡᱮ ᱟᱥᱟᱣᱟᱜ ᱪᱮᱫᱟᱜ ᱢᱮᱫ ᱡᱩᱞᱩᱜ ᱠᱟᱱᱟ, ᱟᱨ ᱱᱚᱝᱠᱟᱱᱟᱜ ᱠᱟᱛᱷᱟ ᱚᱠᱟ ᱞᱮᱠᱟᱛᱮᱭ ᱨᱚᱲ ᱠᱮᱫᱟ, ᱱᱚᱣᱟ ᱟᱞᱮ ᱩᱱᱤ ᱴᱷᱮᱡ ᱠᱷᱚᱱ ᱡᱚᱵᱟᱵ ᱡᱟᱹᱨᱩᱲ ᱟᱞᱮᱭᱟ᱾ ᱠᱟᱨᱚᱱ ᱟᱞᱮ ᱦᱚᱞᱟ ᱢᱟᱫᱷᱮᱨ ᱛᱷᱤᱨ ᱜᱮᱞᱮ ᱛᱟᱦᱮᱸ ᱠᱟᱱᱟ, ᱟᱞᱮ ᱟᱭᱢᱟ ᱞᱮ ᱪᱤᱱᱛᱟᱹᱜ ᱠᱟᱱᱟ᱾ ᱠᱟᱨᱚᱱ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱥᱮ ᱚᱠᱟᱴᱟᱜ ᱱᱚᱣᱟ ᱪᱩᱠᱛᱤ ᱟᱠᱟᱱ ᱛᱟᱵᱚᱱ, ᱱᱩᱠᱩ ᱠᱟᱹᱢᱤᱭᱟᱹ ᱠᱚ ᱪᱮᱛᱟᱱ ᱨᱮ ᱟᱞᱮᱭᱟᱜ ᱢᱤᱫᱴᱮᱡ ᱨᱮᱥᱯᱮᱠᱴ ᱢᱮᱱᱟᱜ ᱛᱟᱞᱮᱭᱟ, ᱩᱱᱠᱩ ᱪᱮᱛᱟᱱ ᱥᱚᱱᱢᱟᱱ ᱢᱮᱱᱟᱜ ᱛᱟᱞᱮᱭᱟ᱾ ᱢᱮᱱᱠᱷᱟᱱ ᱛᱤᱦᱤᱧ ᱟᱞᱮ ᱞᱮ ᱪᱤᱱᱛᱟᱹ ᱠᱮᱫᱟ, ᱡᱩᱫᱤ ᱦᱚᱸ ᱟᱵᱚ ᱱᱚᱝᱠᱟ ᱵᱚ ᱨᱚᱲ ᱦᱚᱪᱚᱜᱼᱟ ᱟᱨ ᱟᱵᱚ ᱵᱚ ᱛᱷᱤᱨ ᱠᱚᱜᱼᱟ, ᱢᱮᱱᱠᱷᱟᱱ ᱱᱚᱣᱟ ᱫᱚ ᱴᱷᱤᱠᱟᱜ ᱫᱚ ᱵᱟᱝ ᱦᱩᱭᱩᱜ ᱠᱟᱱᱟ᱾ ᱠᱟᱨᱚᱱ ᱛᱤᱦᱤᱧ ᱟᱵᱚ ᱵᱚᱱ ᱛᱷᱤᱨ ᱠᱚᱜᱼᱟ, ᱛᱟᱭᱚᱢᱟᱜ ᱫᱤᱱ ᱨᱮ ᱟᱨᱦᱚᱸ ᱚᱠᱚᱭ ᱪᱚ ᱚᱱᱠᱟ ᱠᱚ ᱱᱤᱜᱽᱞᱮᱠᱴ ᱠᱚᱣᱟ, ᱥᱮ ᱟᱵᱚ ᱜᱮ ᱟᱨᱦᱚᱸ ᱱᱚᱝᱠᱟ ᱠᱚ ᱱᱤᱜᱽᱞᱮᱠᱴ ᱵᱚᱱᱟ᱾ ᱛᱚ ᱱᱚᱣᱟ ᱫᱚ ᱡᱟᱦᱟᱸ ᱯᱨᱚᱠᱟᱨ ᱛᱮᱜᱮ ᱟᱞᱮ ᱵᱟᱞᱮ ᱟᱸᱜᱚᱪ ᱮᱫᱟ᱾ ᱟᱨ ᱱᱚᱣᱟ ᱚᱠᱟᱭ ᱨᱚᱲ ᱠᱟᱜ, ᱱᱚᱣᱟ ᱪᱮᱛᱟᱱ ᱨᱮ ᱟᱞᱮ ᱞᱮ ᱱᱤᱱᱫᱟᱭᱮᱫ ᱠᱟᱱᱟ ᱟᱨ ᱫᱷᱤᱠᱠᱟᱨ ᱞᱮ ᱮᱢᱟᱜ ᱠᱟᱱᱟ ᱱᱚᱣᱟ ᱠᱟᱛᱷᱟ᱾ ᱟᱨ ᱱᱚᱝᱠᱟᱱᱟᱜ ᱛᱟᱭᱚᱢ ᱫᱟᱨᱟᱢ ᱡᱮᱢᱚᱱ ᱵᱟᱭ ᱨᱚᱲ, ᱱᱚᱣᱟ ᱦᱚᱸ ᱟᱞᱮ ᱢᱤᱫᱴᱮᱡ ᱦᱩᱠᱤᱭᱟᱹᱱᱤ ᱞᱮ ᱮᱢᱟᱭ ᱠᱟᱱᱟ᱾ ᱟᱨ ᱛᱤᱦᱤᱧ ᱚᱠᱟᱴᱟᱜ ᱠᱟᱛᱷᱟᱭ ᱨᱚᱲ ᱠᱮᱫ ᱡᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱭᱟᱜ ᱠᱟᱛᱷᱟ, ᱡᱮ ᱦᱟᱛᱤᱭᱟᱨ ᱫᱷᱟᱨᱤ, ᱦᱟᱛᱤᱭᱟᱨ ᱫᱷᱟᱨᱤ ᱵᱟᱨᱮ ᱵᱟᱨᱮ ᱨᱚᱲᱮᱫ ᱠᱟᱱᱟᱭ, ᱟᱨ ᱚᱱᱟ ᱫᱚ ᱦᱟᱛᱤᱭᱟᱨ ᱫᱷᱟᱨᱤ ᱥᱟᱶᱛᱮ ᱮᱠᱚᱨᱰ ᱦᱩᱭ ᱠᱟᱱᱟ᱾ ᱛᱚᱵᱮ ᱱᱚᱣᱟ ᱜᱮ ᱟᱞᱮᱭᱟᱜ ᱠᱩᱠᱞᱤ ᱛᱟᱦᱮᱱ ᱠᱟᱱᱟ, ᱪᱮᱠᱟ ᱮᱠᱚᱨᱰ ᱫᱚ ᱦᱟᱛᱤᱭᱟᱨ ᱫᱷᱟᱨᱤ ᱦᱚᱲ ᱞᱟᱹᱜᱤᱫ ᱠᱟᱱᱟ ᱮᱠᱮᱱ, ᱥᱮ ᱟᱹᱫᱤᱵᱟᱹᱥᱤ ᱨᱟᱡᱽᱡᱚ ᱢᱤᱫᱴᱮᱡ ᱩᱱᱱᱚᱭᱚᱱ ᱥᱮ ᱩᱱᱠᱩ ᱰᱮᱵᱷᱞᱚᱯᱚᱜ ᱞᱟᱹᱜᱤᱫ ᱠᱟᱱᱟ? ᱛᱚ ᱱᱚᱣᱟ ᱟᱞᱮ ᱡᱚᱵᱟᱵ ᱡᱟᱹᱨᱩᱲ ᱞᱮᱭᱟ, ᱱᱚᱣᱟ ᱨᱮᱱᱟᱜ ᱠᱞᱤᱭᱟᱨᱤᱯᱷᱤᱠᱮᱥᱚᱱ ᱡᱟᱹᱨᱩᱲ ᱞᱮᱭᱟ᱾ ᱟᱨ ᱛᱤᱦᱤᱧ ᱩᱱᱤ ᱵᱟᱨᱮ ᱵᱟᱨᱮ ᱨᱚᱲ ᱫᱟᱭ, ᱱᱚᱣᱟ ᱫᱚ ᱦᱟᱛᱤᱭᱟᱨ ᱥᱟᱶᱛᱮ ᱤᱭᱟᱹ ᱫᱚ ᱦᱩᱭ ᱠᱟᱱᱟ᱾ ᱛᱚ ᱛᱤᱦᱤᱧ ᱟᱹᱫᱤᱵᱟᱹᱥᱤ ᱱᱚᱰᱮ ᱧᱩᱢᱩᱜᱚᱜ ᱠᱟᱱ ᱠᱟᱨᱚᱱ ᱛᱮ ᱛᱤᱦᱤᱧ ᱟᱥᱟ ᱦᱚᱸ ᱢᱤᱢᱤᱫ ᱜᱚᱴᱮᱡ ᱠᱷᱮᱛᱨᱚ ᱨᱮ ᱨᱚᱲ ᱨᱮᱭᱟᱜ ᱛᱤᱦᱤᱧ ᱵᱟᱫᱽᱫᱷᱚ ᱦᱩᱭᱩᱜ ᱡᱟᱹᱨᱩᱲ ᱠᱟᱱᱟ᱾ ᱛᱤᱦᱤᱧ ᱟᱹᱫᱤᱵᱟᱹᱥᱤ ᱞᱮᱠᱟᱛᱮ ᱱᱚᱰᱮ ᱵᱚᱱ ᱢᱮᱱᱮᱫ ᱠᱟᱱᱟ, ᱛᱤᱦᱤᱧ ᱪᱤᱠᱟ ᱟᱥᱟ ᱪᱮᱫ ᱠᱚ ᱟᱱᱫᱳᱞᱚᱱ ᱟᱹᱜᱩ ᱟᱠᱟᱫᱼᱟ, ᱱᱚᱣᱟ ᱫᱚ ᱪᱤᱠᱟ ᱵᱟᱵᱚᱱ ᱧᱮᱧᱮᱞ ᱠᱟᱱᱟ? ᱛᱤᱦᱤᱧ ᱮᱠᱚᱨᱰ ᱨᱮᱱ ᱟᱯᱮ ᱢᱟᱦᱟᱥᱚᱭ ᱠᱚ ᱪᱤᱠᱟ ᱵᱟᱯᱮ ᱧᱮᱧᱮᱞ ᱠᱟᱱᱟ? ᱛᱮᱦᱮᱧ ᱟᱵᱚᱨᱮᱱ ᱟᱱᱫᱨᱮᱥ ᱢᱟᱨᱟᱱᱰᱤ, ᱛᱮᱦᱮᱧ ᱵᱚᱥᱠᱚ ᱪᱟᱨᱢᱟ ᱠᱚ ᱞᱮᱠᱟᱱ ᱦᱚᱲ ᱛᱮᱦᱮᱧ ᱟᱵᱚ ᱡᱤᱣᱤ ᱠᱚ ᱟᱞᱟᱭ ᱠᱮᱫ, ᱯᱷᱤᱞᱤᱢᱚᱱ ᱢᱩᱨᱢᱩ, ᱛᱤᱱᱟᱹᱜ ᱚᱱᱠᱟᱱ ᱛᱮᱦᱮᱧ ᱟᱵᱚᱨᱮᱱ ᱥᱚᱦᱤᱫ ᱢᱮᱱᱟᱜ ᱠᱚ᱾ ᱟᱨ ᱛᱮᱦᱮᱧ ᱛᱤᱱᱟᱹᱜ ᱰᱷᱮᱨ ᱱᱚᱣᱟ ᱩᱫᱟᱞᱜᱩᱲᱤ ᱠᱚᱨᱮ ᱠᱚ ᱜᱩᱞᱤ ᱜᱚᱡ ᱦᱚᱪᱚᱭᱮᱱ, ᱟᱵᱚᱣᱟᱜ ᱦᱚᱠ ᱟᱹᱭᱫᱟᱹᱨᱤ ᱟᱹᱫᱟᱹᱭ ᱚᱠᱛᱮ ᱨᱮ ᱟᱱᱫᱳᱞᱚᱱ ᱥᱚᱢᱚᱭ ᱩᱱᱟᱹᱜ ᱰᱷᱮᱨ ᱦᱚᱲ ᱠᱚ ᱡᱤᱣᱤ ᱠᱚ ᱟᱞᱟᱭ ᱟᱠᱟᱫ, ᱩᱱᱠᱩᱣᱟᱜ ᱫᱟᱢᱟᱱᱟᱜ ᱢᱟᱭᱟᱢ ᱨᱮᱭᱟᱜ ᱪᱮᱠᱟ ᱢᱩᱞᱞᱚ ᱫᱚ ᱵᱟᱹᱱᱩᱜᱼᱟ? ᱛᱮᱦᱮᱧ ᱩᱱᱟᱹᱜ ᱡᱟ ᱵᱚᱱ ᱤᱪᱪᱷᱟᱭᱟ ᱛᱟ ᱵᱚᱱ ᱨᱚᱲᱟ, ᱱᱚᱣᱟ ᱫᱚ ᱚᱠᱟ ᱞᱮᱠᱟᱱᱟᱜ ᱠᱟᱛᱷᱟ ᱦᱩᱭᱱᱟ? ᱛᱮᱦᱮᱧ ᱟᱥᱟ ᱚᱠᱟ ᱠᱚᱭ ᱠᱟᱹᱢᱤ ᱟᱹᱜᱩ ᱟᱠᱟᱫ, ᱛᱮᱦᱮᱧ ᱪᱮᱠᱟ ᱱᱚᱣᱟ ᱰᱮᱵᱷᱞᱚᱯᱢᱮᱱᱴ ᱠᱟᱣᱩᱱᱥᱤᱞ ᱨᱮ ᱩᱱᱟᱹᱜ ᱮ ᱠᱟᱹᱢᱤ ᱟᱠᱟᱫ ᱥᱮ ᱪᱮᱫ? ᱱᱚᱣᱟ ᱨᱮᱭᱟᱜ ᱦᱚᱸ ᱟᱞᱮ ᱡᱚᱵᱟᱵ ᱡᱟᱹᱨᱩᱲ ᱞᱮᱭᱟ᱾ ᱟᱨ ᱱᱚᱝᱠᱟᱱᱟᱜ ᱠᱟᱛᱷᱟ ᱡᱮᱢᱚᱱ ᱛᱟᱭᱚᱢ ᱫᱟᱨᱟᱢ ᱱᱩᱭ ᱢᱟᱦᱟᱥᱚᱭ ᱵᱟᱭ ᱨᱚᱲ, ᱟᱨ ᱱᱚᱣᱟ ᱟᱞᱮ ᱡᱚᱵᱟᱵ ᱡᱟᱹᱨᱩᱲ ᱞᱮᱭᱟ ᱡᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱫᱚ ᱡᱚᱱᱚᱥᱟᱫᱷᱟᱨᱚᱱ ᱰᱮᱵᱷᱞᱚᱯᱚᱜ ᱞᱟᱹᱜᱤᱫ ᱠᱟᱱᱟ ᱥᱮ ᱮᱠᱮᱱ ᱦᱟᱛᱤᱭᱟᱨ ᱫᱷᱟᱨᱤ ᱠᱚ ᱞᱟᱹᱜᱤᱫ ᱠᱟᱱᱟ, ᱱᱚᱣᱟ ᱟᱞᱮ ᱡᱚᱵᱟᱵ ᱡᱟᱹᱨᱩᱲ ᱞᱮᱭᱟ᱾ ᱟᱨ ᱱᱚᱣᱟ ᱵᱟᱨᱯᱮ ᱫᱤᱱ ᱵᱷᱤᱛᱨᱤ ᱨᱮ ᱟᱞᱮ ᱱᱚᱣᱟ ᱡᱚᱵᱟᱵ ᱡᱟᱹᱨᱩᱲ ᱞᱮᱭᱟ᱾ ᱟᱨ ᱟᱞᱮ ᱦᱚᱸ ᱦᱚᱞᱟ ᱢᱟᱫᱷᱮᱨ ᱛᱷᱤᱨ ᱞᱮ ᱛᱟᱦᱮᱸ ᱠᱟᱱᱟ, ᱠᱟᱨᱚᱱ ᱱᱚᱣᱟ ᱤᱭᱟᱹ ᱛᱮᱜᱮ ᱮᱠᱢᱟᱛᱨᱚ ᱫᱚ ᱟᱞᱮ ᱩᱱᱠᱩ ᱪᱮᱛᱟᱱ ᱨᱮ ᱢᱤᱫᱴᱮᱡ ᱥᱚᱱᱢᱟᱱ ᱛᱟᱦᱮᱸ ᱠᱟᱱ ᱛᱟᱞᱮᱭᱟ, ᱥᱚᱱᱢᱟᱱ ᱢᱮᱱᱟᱜ ᱛᱟᱞᱮᱭᱟ ᱱᱤᱛ ᱦᱚᱸ, ᱟᱨ ᱛᱟᱭᱚᱢ ᱫᱟᱨᱟᱢ ᱦᱟᱹᱵᱤᱡ ᱦᱚᱸ ᱚᱱᱟ ᱥᱚᱱᱢᱟᱱ ᱫᱚ ᱟᱞᱮᱭᱟᱜ ᱛᱟᱦᱮᱱ ᱜᱮᱭᱟ᱾ ᱢᱮᱱᱠᱷᱟᱱ ᱱᱩᱱᱟᱹᱜ ᱞᱮ ᱨᱚᱲ ᱦᱚᱪᱚ, ᱱᱩᱱᱟᱹᱜ ᱥᱤᱬᱤᱡ ᱨᱚᱲ ᱦᱚᱪᱚ, ᱱᱩᱱᱟᱹᱜ ᱱᱤᱥᱲᱟᱹᱣ ᱨᱚᱲ ᱦᱚᱪᱚ ᱫᱚ ᱱᱚᱣᱟ ᱫᱚ ᱵᱟᱞᱮ ᱥᱟᱦᱟᱣᱟ᱾ ᱛᱮᱦᱮᱧ ᱪᱮᱫ ᱠᱚ ᱠᱷᱟᱹᱛᱤᱨᱟᱜ ᱛᱮ ᱪᱚ ᱛᱮᱦᱮᱧ ᱟᱯᱟᱨ ᱱᱟᱠᱷᱟ ᱨᱮᱠᱚ ᱱᱚᱣᱟ ᱠᱟᱛᱷᱟ ᱠᱚ ᱨᱚᱲ ᱮᱫᱟ, ᱟᱥᱟ ᱨᱮᱱ ᱠᱚᱲᱟ ᱠᱚ, ᱟᱞᱮ ᱨᱮᱱ ᱜᱮ᱾ ᱚᱱᱟ ᱦᱚᱸ ᱢᱚᱡᱟᱜ ᱠᱟᱛᱷᱟ ᱠᱚ ᱨᱚᱲ ᱮᱫᱟ, ᱚᱱᱠᱟᱱ ᱵᱟᱹᱲᱤᱡ ᱠᱟᱛᱷᱟ ᱫᱚ ᱡᱟᱦᱟᱱᱟᱜ ᱫᱚ ᱵᱟᱠᱚ ᱨᱚᱲ ᱠᱟᱜᱼᱟ᱾ ᱢᱮᱱᱠᱷᱟᱱ ᱚᱱᱟ ᱟᱫᱷᱟᱨ ᱛᱮ ᱛᱮᱦᱮᱧ ᱱᱚᱝᱠᱟᱱᱟᱜ ᱮᱠᱫᱚᱢ ᱡᱚᱛᱚ ᱟᱥᱟ ᱨᱮᱱ ᱛᱮᱦᱮᱧ ᱱᱚᱝᱠᱟᱭ ᱱᱤᱜᱽᱞᱮᱠᱴ ᱞᱮ, ᱱᱚᱣᱟ ᱫᱚ ᱮᱠᱫᱚᱢ ᱟᱞᱮ ᱡᱟᱦᱟᱸ ᱯᱨᱚᱠᱟᱨ ᱛᱮᱜᱮ ᱵᱟᱞᱮ ᱢᱟᱱᱟᱣᱟ᱾ ᱟᱨ ᱱᱚᱣᱟ ᱨᱮᱱᱟᱜ ᱤᱠᱟᱹ ᱠᱷᱚᱡᱚᱜ ᱡᱟᱹᱨᱩᱲᱮ, ᱩᱱᱤ ᱨᱟᱡᱽᱦᱩᱣᱟ ᱵᱷᱟᱵᱮ ᱤᱠᱟᱹ ᱠᱷᱚᱡᱚᱜ ᱡᱟᱹᱨᱩᱲᱮᱭᱟ᱾ ᱟᱨ ᱥᱟᱶᱛᱮ ᱱᱚᱣᱟ ᱦᱚᱸ ᱢᱤᱫᱴᱮᱡ ᱡᱮᱢᱚᱱᱮ ᱫᱤᱥᱟᱹ ᱫᱚᱦᱚ ᱠᱟᱜ, ᱟᱨ ᱛᱮᱦᱮᱧ ᱡᱮᱞᱮᱠᱟ 1996 ᱠᱷᱚᱱ ᱛᱮᱦᱮᱧ ᱟᱥᱟᱭ ᱠᱟᱹᱢᱤ ᱟᱹᱜᱩᱭᱮᱫ ᱠᱟᱱᱟ ᱥᱮ ᱡᱟᱹᱛ ᱞᱟᱹᱜᱤᱫ ᱢᱤᱫᱴᱮᱡ ᱳᱵᱷᱟᱨ ᱜᱨᱟᱣᱩᱱᱰ ᱨᱮ, ᱚᱱᱟ ᱥᱟᱱᱟᱢ ᱨᱟᱡᱽᱡᱚ ᱵᱚᱱ ᱧᱮᱧᱮᱞ ᱠᱟᱱ ᱜᱮᱭᱟ, ᱡᱟᱹᱛ ᱞᱟᱹᱜᱤᱫ ᱡᱚᱛᱚ ᱠᱚᱣᱟᱜ ᱟᱯᱚᱫ ᱵᱤᱯᱚᱫ ᱚᱠᱛᱮ ᱨᱮ ᱟᱥᱟ ᱪᱮᱫ ᱮ ᱠᱟᱹᱢᱤᱭᱮᱫᱟ ᱵᱟᱭ ᱠᱟᱹᱢᱤᱭᱮᱫᱟ, ᱚᱱᱟ ᱥᱟᱱᱟᱢ ᱦᱚᱲ ᱵᱚᱱ ᱧᱮᱧᱮᱞ ᱠᱟᱱ ᱜᱮᱭᱟ, ᱚᱸᱰᱮ ᱟᱸᱫᱷᱟᱨ ᱨᱮᱱᱟᱜ ᱡᱟᱦᱟᱱ ᱡᱟᱹᱨᱩᱲ ᱵᱟᱹᱱᱩᱜᱼᱟ᱾ ᱟᱨ ᱛᱮᱦᱮᱧ ᱱᱚᱝᱠᱟᱱ ᱠᱟᱹᱢᱤ ᱠᱟᱛᱮ ᱛᱮᱦᱮᱧ 2022 ᱠᱷᱚᱱ ᱱᱩᱠᱩ ᱡᱮᱞᱮᱠᱟ ᱞᱟᱦᱟ ᱢᱟ ᱵᱤᱨ ᱨᱮᱠᱚ ᱛᱟᱦᱮᱸ ᱠᱟᱱ ᱛᱟᱵᱚᱱᱟ, ᱛᱚ ᱚᱸᱰᱮ ᱮᱠᱚᱨᱰ ᱦᱩᱭ ᱠᱟᱛᱮ ᱥᱮ ᱛᱮᱦᱮᱧ ᱢᱤᱫᱴᱮᱡ ᱟᱵᱚᱣᱟᱜ ᱥᱳᱥᱟᱭᱴᱤ ᱛᱟᱞᱟᱨᱮ ᱛᱮᱦᱮᱧ ᱠᱟᱹᱢᱤ ᱠᱚ ᱮᱦᱚᱵ ᱠᱟᱜᱼᱟ᱾ ᱟᱨ ᱩᱱᱠᱩ ᱱᱚᱰᱮ ᱦᱮᱡ ᱜᱚᱫ ᱠᱟᱛᱮ ᱡᱮ ᱩᱱᱟᱹᱜ ᱢᱟᱨᱮ ᱢᱤᱫᱴᱮᱡ ᱩᱱᱟᱹᱜ ᱳᱵᱷᱟᱨ ᱜᱨᱟᱣᱩᱱᱰ ᱨᱮ ᱠᱟᱹᱢᱤ ᱦᱚᱲ ᱛᱮᱦᱮᱧ ᱩᱱᱟᱹᱜ ᱵᱟᱹᱲᱤᱡ ᱱᱮᱜᱽᱞᱮᱠᱴ ᱠᱚᱫᱚ, ᱱᱚᱣᱟ ᱫᱚ ᱢᱮᱱᱠᱷᱟᱱ ᱟᱹᱰᱤ ᱵᱟᱹᱲᱤᱡ ᱜᱮ ᱦᱩᱭᱱᱟ᱾ ᱚᱱᱟ ᱤᱭᱟᱹᱛᱮ ᱟᱹᱰᱤ ᱩᱥᱟᱹᱨᱟ ᱤᱠᱟᱹ ᱠᱷᱚᱡᱚᱜ ᱡᱟᱹᱨᱩᱲᱟ᱾ ᱟᱨ ᱛᱮᱦᱮᱧ ᱢᱤᱫᱴᱮᱡ ᱠᱟᱛᱷᱟ ᱤᱧ ᱱᱚᱰᱮᱧ ᱨᱚᱲᱮᱫ ᱠᱟᱱᱟ, CEM ᱢᱟᱦᱟᱥᱚᱭ, ᱟᱢᱟᱜ ᱱᱚᱡᱚᱨ ᱨᱮᱫᱚ ᱛᱮᱦᱮᱧ ᱟᱥᱟ ᱫᱚ ᱟᱹᱰᱤ ᱢᱚᱡᱽ ᱫᱚ ᱯᱟᱥᱮᱡ ᱟᱢᱟᱜ ᱱᱚᱡᱚᱨ ᱛᱮᱫᱚ ᱵᱟᱢ ᱧᱮᱞᱮᱫ ᱠᱚᱣᱟ᱾ ᱚᱱᱟ ᱤᱭᱟᱹᱛᱮ ᱥᱚᱵ ᱥᱚᱢᱚᱭ ᱜᱮ ᱟᱥᱟ ᱢᱟᱱᱮ ᱴᱟᱨᱜᱮᱴ ᱠᱚ ᱨᱮᱭᱟᱜ ᱢᱤᱫ ᱜᱚᱴᱮᱡ ᱤᱭᱟᱹ ᱞᱮ ᱧᱮᱞ ᱟᱹᱜᱩᱭᱮᱫ ᱠᱟᱱ ᱛᱟᱢᱟ, ᱞᱚᱠᱠᱷᱚᱱ ᱢᱤᱫᱴᱮᱡ ᱧᱮᱞᱚᱜ ᱠᱟᱱᱟ᱾ ᱚᱱᱟ ᱤᱭᱟᱹᱛᱮ ᱛᱤᱦᱤᱧ ᱠᱷᱚᱱ ᱢᱤᱫᱴᱮᱡ ᱠᱟᱛᱷᱟᱧ ᱱᱮᱦᱚᱨᱟ, ᱥᱮ ᱛᱤᱦᱤᱧ ᱠᱷᱚᱱ ᱢᱤᱫᱴᱮᱡ ᱠᱟᱛᱷᱟ ᱟᱞᱮ ᱫᱟᱹᱵᱤ ᱛᱟᱦᱮᱱ ᱠᱟᱱᱟ, ᱥᱮ ᱥᱟᱱᱟᱢ ᱦᱚᱲ ᱵᱟᱯᱟᱰᱟᱭ ᱞᱮ ᱫᱚᱦᱚᱭᱮᱫ ᱠᱟᱱᱟ, ᱡᱮᱢᱚᱱ ᱛᱤᱦᱤᱧ ᱠᱷᱚᱱ ᱟᱥᱟ ᱨᱮᱱ ᱠᱚᱲᱟ ᱠᱚ ᱚᱠᱟᱨᱮ ᱡᱟᱦᱟᱱᱟᱜ ᱟᱯᱚᱫ ᱵᱤᱯᱚᱫ ᱦᱩᱭᱩᱜᱼᱟ, ᱪᱮᱫ ᱠᱚᱪᱚᱝ ᱚᱱᱠᱟᱱᱟᱜ ᱤᱱᱥᱤᱰᱮᱱᱴ ᱮᱠᱥᱤᱰᱮᱱᱴ ᱡᱩᱫᱤ ᱦᱩᱭ ᱞᱮᱱ ᱠᱷᱟᱱ, ᱛᱚᱵᱮ ᱱᱚᱣᱟ ᱨᱮᱭᱟᱜ ᱫᱟᱭᱤᱛᱛᱚ ᱫᱚ ᱱᱩᱭ CEM ᱢᱟᱦᱟᱥᱚᱭ ᱜᱮ ᱦᱩᱭᱩᱜᱼᱟ᱾ ᱱᱚᱣᱟ ᱫᱚ ᱵᱟᱰᱟᱭ ᱫᱚᱦᱚ ᱠᱟᱜ ᱢᱮ ᱟᱢ᱾ ᱛᱤᱦᱤᱧ ᱴᱷᱤᱠ ᱜᱮ ᱢᱮᱱ ᱠᱮᱫᱟᱭ, ᱟᱥᱟ ᱠᱚ ᱴᱩᱠᱨᱟᱹᱣ ᱠᱟᱱᱟ ᱠᱚ, ᱵᱟᱨᱭᱟ ᱯᱮᱭᱟ ᱠᱚ ᱴᱩᱠᱨᱟᱹᱣ ᱠᱟᱱᱟ, ᱢᱮᱱᱠᱷᱟᱱ ᱱᱚᱣᱟ ᱦᱚᱸ ᱪᱤᱱᱛᱟᱹ ᱡᱟᱹᱨᱩᱲ ᱛᱟᱦᱮᱸ ᱠᱟᱱ ᱛᱟᱭᱟ ᱡᱮ ᱟᱥᱟ ᱴᱩᱠᱨᱟᱹᱣᱮᱱ ᱛᱮ ᱡᱮ ᱱᱚᱝᱠᱟᱭ ᱱᱤᱥᱲᱟᱹᱣ, ᱱᱚᱣᱟ ᱫᱚ ᱢᱮᱱᱠᱷᱟᱱ ᱡᱩᱠᱛᱤ ᱫᱚ ᱵᱟᱝ ᱠᱟᱱᱟ᱾ ᱛᱤᱦᱤᱧ ᱟᱡ ᱫᱚ ᱢᱤᱫᱴᱮᱡ ᱡᱟᱹᱛᱤ, ᱢᱤᱫᱴᱮᱡ ᱡᱟᱹᱛ ᱱᱮᱛᱨᱤᱛᱛᱚᱠᱟᱨᱤ ᱢᱤᱫᱴᱮᱡ ᱞᱤᱰᱟᱨ ᱠᱟᱱᱟᱭ᱾ ᱟᱨ ᱞᱤᱰᱟᱨᱟᱜ ᱫᱚ ᱟᱭᱢᱟ ᱨᱚᱠᱚᱢ ᱠᱟᱹᱢᱤ ᱛᱟᱦᱮᱱᱟ᱾ ᱟᱨᱦᱚᱸ ᱱᱤᱛᱚᱜ ᱢᱟ ᱥᱯᱮᱥᱟᱞᱤ ᱩᱱᱤ ᱢᱟ ᱢᱤᱫᱴᱮᱡ CEM ᱠᱟᱱᱟᱭ, ᱟᱹᱰᱤ ᱢᱟᱨᱟᱝ ᱱᱮᱛᱟ ᱠᱟᱱᱟᱭ᱾ ᱛᱚ ᱩᱱᱤᱭᱟᱜ ᱢᱟ ᱟᱹᱰᱤ ᱰᱷᱮᱨ ᱠᱟᱹᱢᱤ ᱢᱮᱱᱟᱜ ᱛᱟᱭ ᱱᱚᱰᱮ᱾ ᱛᱤᱦᱤᱧ ᱡᱟᱹᱛ ᱨᱮᱭᱟᱜ ᱥᱚᱝᱜᱚᱴᱷᱚᱱ ᱠᱚ ᱚᱠᱟ ᱠᱚᱨᱮ ᱥᱤᱫᱽᱞᱤ ᱵᱤᱫᱽᱞᱤᱜ ᱠᱟᱱᱟ, ᱚᱱᱟ ᱠᱚ ᱡᱩᱛ ᱡᱟᱹᱨᱩᱲᱟ, ᱥᱮ ᱦᱟᱱᱠᱟ ᱟᱞᱚᱯᱮ ᱪᱟᱞᱟᱜᱼᱟ, ᱱᱚᱝᱠᱟ ᱟᱞᱚᱯᱮ ᱪᱟᱞᱟᱜᱼᱟ, ᱢᱚᱡᱽ ᱛᱮ ᱪᱟᱞᱟᱜ ᱯᱮ, ᱥᱮ ᱡᱟᱹᱛ ᱨᱮᱭᱟᱜ ᱢᱤᱫᱴᱮᱡ ᱩᱱᱱᱚᱭᱚᱱ ᱚᱠᱟ ᱞᱮᱠᱟᱛᱮ ᱦᱩᱭᱩᱜᱼᱟ, ᱚᱱᱟᱴᱟᱜ ᱥᱮ ᱩᱱᱤᱭᱟᱜ ᱪᱤᱱᱛᱟᱹ ᱫᱚ ᱡᱟᱹᱨᱩᱲ ᱢᱮᱱᱟᱜ ᱛᱟᱭᱟ᱾ ᱛᱤᱦᱤᱧ ᱟᱥᱟ ᱠᱚ ᱱᱷᱟᱝᱠᱟᱱ ᱜᱮᱭᱟ, ᱟᱥᱟ ᱠᱚ ᱵᱷᱟᱜᱽ ᱜᱮᱭᱟ, ᱟᱥᱟ ᱱᱷᱟᱝᱠᱟ ᱚᱱᱠᱟ, ᱚᱱᱟ ᱠᱚ ᱤᱭᱟᱹ ᱠᱟᱛᱮ ᱫᱚ ᱵᱟᱝ ᱠᱟᱱᱟ᱾ ᱟᱢ ᱦᱚᱪᱚ ᱢᱤᱫᱴᱮᱡ ᱫᱟᱭᱤᱛᱛᱚ ᱢᱮᱱᱟᱜ ᱛᱟᱢ ᱡᱮ ᱱᱚᱣᱟ ᱡᱩᱛ ᱨᱮᱭᱟᱜ᱾ ᱛᱤᱦᱤᱧ ᱮᱠᱮᱱ ᱟᱥᱟ ᱫᱚ ᱪᱮᱫᱟᱜ? ᱛᱤᱦᱤᱧ ᱟᱱᱰᱟᱨᱜᱨᱟᱣᱩᱱᱰ ᱦᱚᱪᱚ ᱩᱱᱟᱹᱜ ᱰᱷᱮᱨ ᱵᱷᱟᱜᱽ ᱪᱟᱵᱟ ᱜᱮ᱾ ᱚᱠᱟᱴᱟᱜ ᱥᱚᱝᱜᱚᱴᱷᱚᱱ ᱛᱤᱦᱤᱧ ᱢᱤᱫ ᱤᱭᱟᱹ ᱨᱮ ᱢᱮᱱᱟᱜᱼᱟ, ᱮᱠᱚᱛᱟ ᱨᱮ ᱢᱮᱱᱟᱜᱼᱟ? ᱚᱠᱟᱴᱟᱜ ᱜᱮ ᱵᱟᱹᱱᱩᱜᱼᱟ᱾ ᱛᱤᱦᱤᱧ ᱟᱱᱰᱟᱨᱜᱨᱟᱣᱩᱱᱰ ᱦᱚᱸ ᱡᱚᱛᱚ ᱵᱟᱨᱭᱟ ᱵᱟᱨᱭᱟ ᱯᱷᱮᱠᱥᱚᱱ ᱢᱮᱱᱟᱜᱼᱟ᱾ ᱛᱤᱦᱤᱧ ᱚᱱᱟ ᱠᱚᱢᱟ ᱵᱟᱫ ᱠᱟᱜᱼᱟ ᱵᱚᱱ᱾ ᱛᱤᱦᱤᱧ ᱟᱥᱩ, ᱛᱤᱦᱤᱧ ᱟᱵᱚᱣᱟᱜ ᱡᱟᱹᱛ ᱨᱮᱭᱟᱜ ᱢᱤᱫᱴᱮᱡ ᱮᱠᱢᱟᱛᱨᱚ ᱢᱤᱫᱴᱮᱡ ᱠᱚᱞᱤᱡᱟ ᱥᱚᱝᱜᱚᱴᱷᱚᱱ ᱠᱟᱱ ᱛᱟᱵᱚᱱᱟ ᱟᱥᱩ᱾ ᱛᱤᱦᱤᱧ ᱚᱱᱟ ᱦᱚᱸ ᱡᱮ ᱱᱤᱛᱚᱜ ᱵᱷᱟᱜᱚᱜ ᱠᱟᱱ, ᱚᱸᱰᱮ ᱫᱚ ᱪᱮᱫᱟᱜ ᱵᱟᱭ ᱨᱚᱲ ᱞᱮᱫᱟ? ᱛᱤᱦᱤᱧ ᱥᱟᱱᱛᱟᱞ ᱦᱚᱯᱚᱱ ᱵᱚᱱ ᱚᱸᱰᱮ ᱵᱚᱱ ᱟᱭᱢᱟ ᱨᱚᱠᱚᱢ ᱚᱸᱰᱮ ᱯᱚᱞᱤᱴᱤᱠᱥ ᱨᱮᱵᱚᱱ ᱵᱚᱞᱚᱜ ᱠᱟᱱ, ᱵᱷᱟᱜᱽ ᱵᱟᱴᱣᱟᱨᱟ ᱪᱟᱵᱟᱜ ᱠᱟᱱ ᱵᱚᱱ, ᱚᱱᱟ ᱠᱚ ᱦᱚᱪᱚ ᱡᱩᱛ ᱨᱮᱭᱟᱜ ᱡᱟᱹᱨᱩᱲ ᱢᱮᱱᱟᱜ ᱛᱟᱭ᱾ ᱢᱮᱱᱠᱷᱟᱱ ᱠᱷᱟᱹᱞᱤ ᱟᱥᱟ ᱜᱮ, ᱟᱥᱟ ᱜᱮ, ᱥᱚᱵ ᱥᱚᱢᱚᱭ ᱟᱥᱟ ᱜᱮ ᱧᱮᱞ ᱧᱟᱢᱟ, ᱱᱚᱣᱟ ᱠᱟᱛᱷᱟ ᱫᱚ ᱟᱞᱮ ᱵᱟᱞᱮ ᱢᱟᱱᱟᱣ ᱠᱟᱱᱟ᱾